ᱠᱟᱛᱷᱟ ᱨᱮᱠᱚ ᱢᱮᱱᱟ, ᱛᱚᱠᱚᱭᱟᱯᱮ ᱪᱤᱭᱟᱹ ᱞᱮᱫᱮ ᱞᱩᱜᱩᱵᱩᱨᱩ ᱞᱟᱲᱱᱟᱹᱲᱤ ᱞᱩᱢᱟᱹᱝ ᱫᱚ? ᱱᱟᱭᱠᱮ ᱜᱮᱪᱚᱭ ᱪᱤᱭᱟᱹ ᱞᱮᱫᱮ ᱞᱩᱜᱩᱵᱩᱨᱩ ᱞᱟᱲᱱᱟᱹᱲᱤ ᱞᱩᱢᱟᱹᱝ ᱫᱚ᱾ ᱢᱚᱬᱮ ᱠᱚᱠᱚ ᱪᱤᱭᱟᱹ ᱞᱮᱫᱮ ᱞᱩᱜᱩᱵᱩᱨᱩ ᱞᱟᱲᱱᱟᱹᱲᱤ ᱞᱩᱢᱟᱹᱝ᱾ ᱵᱮᱨᱮᱫ ᱢᱮᱨᱮ ᱵᱟᱹᱛᱤ ᱡᱮᱨᱮᱫ ᱢᱮᱨᱮ ᱡᱷᱩᱞᱟᱹᱭ ᱫᱟᱨᱮ ᱯᱩᱥᱤ ᱡᱮᱨᱮᱫ ᱟᱠᱟᱱ᱾ ᱠᱩᱰᱟᱹᱢ ᱫᱩᱦᱩᱞ ᱫᱩᱦᱩᱞ ᱥᱟᱛᱮ ᱫᱟᱠᱟᱞ ᱫᱟᱠᱟᱞ ᱜᱚᱡᱤᱧ ᱠᱟᱱ ᱫᱚᱠᱚ ᱫᱟᱫᱟ ᱵᱷᱟᱹᱭ ᱢᱟᱥᱮ ᱫᱚ᱾ ᱧᱮᱧᱮᱞ ᱦᱤᱡᱩᱜ ᱯᱮ, ᱟᱯᱮ ᱯᱮ ᱪᱟᱞᱟᱜ ᱠᱟᱱᱟ, ᱯᱩᱨᱤ ᱯᱮ ᱪᱟᱞᱟᱜ ᱠᱟᱱᱟ, ᱠᱚᱬᱟᱨᱠ ᱠᱚᱯᱮ ᱪᱟᱞᱟᱜ ᱠᱟᱱᱟ, ᱫᱤᱞᱞᱤ ᱵᱷᱩᱵᱽᱱᱮᱥᱚᱨ ᱮᱥᱤ ᱨᱩᱢ ᱨᱮᱯᱮ ᱜᱤᱛᱤᱡ ᱠᱚᱜ ᱠᱟᱱᱟ᱾ ᱢᱤᱫ ᱫᱷᱟᱣ ᱦᱤᱡᱩᱜ ᱯᱮ, ᱟᱯᱮᱭᱟᱜ ᱥᱟᱨᱱᱟ ᱫᱷᱚᱨᱚᱢ, ᱟᱯᱮᱭᱟᱜ ᱡᱟᱹᱛᱤ ᱡᱷᱚᱛᱚ ᱞᱮᱠᱟᱱᱟᱜ ᱨᱮᱭᱟᱲ ᱪᱟᱵᱟᱜᱼᱟ, ᱚᱲᱟᱜ ᱨᱮ ᱫᱩᱠ ᱦᱚᱸ ᱵᱟᱭ ᱛᱟᱦᱮᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱞᱟ ᱵᱤᱨ ᱵᱟᱦᱟ ᱰᱤᱡᱤᱴᱟᱞ ᱱᱤᱭᱩᱡᱽ᱾ ᱡᱟᱦᱟᱸ ᱞᱮᱠᱟ ᱡᱟᱦᱟᱸᱭ ᱨᱤᱯᱳᱨᱴᱟᱨ ᱱᱚᱣᱟ ᱚᱲᱟᱜ ᱮ ᱵᱷᱟᱭᱨᱟᱞ ᱞᱮᱫ ᱛᱟᱦᱮᱸᱫ, ᱡᱟᱦᱟᱸ ᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱲᱟᱜ ᱮ ᱵᱷᱟᱭᱨᱟᱞ ᱞᱮᱫ ᱛᱟᱦᱮᱸᱫ, ᱩᱱᱠᱤᱱ ᱨᱤᱯᱳᱨᱴᱟᱨ ᱛᱮᱦᱮᱧ ᱠᱤᱱ ᱦᱮᱡ ᱟᱠᱟᱱᱟ ᱱᱚᱣᱟ ᱚᱲᱟᱜ ᱧᱮᱞ᱾ ᱩᱱ ᱡᱚᱦᱚᱜ ᱪᱮᱫ ᱞᱮᱠᱟ ᱠᱤᱱ ᱧᱮᱞ ᱞᱮᱜᱼᱟ, ᱱᱤᱛᱚᱜ ᱪᱮᱫ ᱞᱮᱠᱟ ᱠᱤᱱ ᱧᱮᱞᱮᱜᱼᱟ, ᱚᱱᱟ ᱵᱟᱵᱚᱫ ᱛᱮ ᱱᱚᱰᱮ ᱱᱟᱦᱟᱜ ᱩᱱᱠᱤᱱ ᱨᱚᱯᱚᱲ ᱠᱤᱱ ᱫᱚᱦᱚᱭᱟ᱾ ᱛᱚ ᱱᱚᱰᱮ ᱟᱵᱚ ᱥᱟᱞᱟᱜ ᱛᱮ ᱢᱮᱱᱟᱜ ᱠᱤᱱᱟ ᱱᱚᱰᱮ ᱡᱚᱜᱽᱫᱤᱥ ᱢᱩᱨᱢᱩ, ᱡᱟᱦᱟᱸᱭ ᱫᱚ ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ᱾ ᱛᱚ ᱩᱱᱠᱤᱱ ᱱᱚᱰᱮ ᱠᱟᱹᱴᱤᱡ ᱵᱚᱱ ᱠᱩᱞᱤ ᱧᱚᱜ ᱠᱤᱱᱟ᱾ ᱥᱮ ᱜᱚᱢᱠᱮ, ᱡᱚᱦᱟᱨ ᱜᱮ᱾ ᱫᱤᱥᱚᱢ ᱯᱮᱲᱟ ᱥᱟᱱᱟᱢ ᱠᱚ ᱡᱚᱦᱟᱨ, ᱢᱟᱹᱡᱷᱤ, ᱱᱟᱭᱠᱮ, ᱯᱟᱨᱟᱱᱤᱠ, ᱜᱚᱰᱮᱛ ᱟᱨ ᱱᱟᱭᱠᱮ ᱟᱭᱳ, ᱱᱟᱭᱠᱮ ᱵᱟᱵᱟ ᱟᱨ ᱫᱤᱥᱚᱢ ᱯᱮᱲᱟ ᱥᱟᱱᱟᱢ ᱠᱚ ᱡᱚᱦᱟᱨ᱾ ᱚᱠᱟ ᱦᱤᱞᱳᱜ ᱞᱤᱧ ᱥᱮᱴᱮᱨ ᱞᱮᱱᱟ, ᱤᱱᱟᱹ ᱦᱤᱞᱳᱜ ᱱᱚᱰᱮ ᱱᱚᱝᱠᱟ ᱵᱤᱨ ᱛᱟᱦᱮᱸ ᱠᱟᱱᱟ, ᱛᱟᱨ ᱢᱟᱱᱮ ᱵᱚᱞᱚᱱ ᱦᱚᱸ ᱵᱚᱛᱚᱨ ᱜᱮᱵᱤᱱ ᱵᱩᱡᱷᱟᱹᱣᱟ᱾ ᱛᱮᱦᱮᱧ ᱤᱧ ᱦᱮᱡ ᱥᱮᱴᱮᱨᱮᱱᱟ, ᱧᱮᱞ ᱠᱮᱜᱼᱟᱹᱧ ᱚᱲᱟᱜ, ᱛᱟᱨ ᱢᱟᱱᱮ ᱪᱤᱱᱦᱟᱹᱣ ᱵᱟᱹᱧ ᱪᱤᱱᱦᱟᱹᱣ ᱞᱟ, ᱱᱤᱛᱚᱜ ᱚᱲᱟᱜ ᱤᱧ ᱵᱚᱞᱚ ᱞᱮᱱ ᱛᱟᱦᱮᱸᱫ᱾ ᱠᱟᱛᱷᱟ ᱨᱮ ᱤᱱᱟᱹ ᱦᱤᱞᱳᱜ ᱡᱟᱦᱟᱸᱧ ᱚᱱᱩᱵᱷᱚᱵ ᱞᱟ, ᱚᱸᱰᱮ ᱠᱷᱚᱱ ᱛᱮᱦᱮᱧ ᱡᱟᱦᱟᱸᱧ ᱚᱱᱩᱵᱷᱚᱵᱮᱜᱼᱟ, ᱱᱩᱱᱟᱹᱝ ᱨᱟᱹᱥᱠᱟᱹ ᱵᱩᱡᱷᱟᱹᱜ ᱠᱟᱱᱟ᱾ ᱡᱟᱦᱟᱸ ᱟᱵᱚ ᱵᱟᱞᱮᱥᱚᱨ ᱨᱮᱭᱟᱝ ᱰᱤᱜᱽᱨᱤ ᱯᱟᱹᱦᱤ ᱟᱹᱛᱩ ᱨᱤᱱ ᱠᱚᱲᱟ ᱠᱚ ᱟᱠᱚᱣᱟᱜ ᱥᱨᱚᱢᱚᱫᱟᱱ ᱠᱟᱛᱮ ᱛᱮᱦᱮᱧ ᱚᱲᱟᱜ ᱠᱚ ᱵᱮᱱᱟᱣᱮᱜᱼᱟ᱾ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱤᱱᱟᱹ ᱦᱤᱞᱳᱜ ᱱᱚᱰᱮ ᱯᱨᱚᱛᱷᱚᱢ ᱡᱮᱛᱮ ᱵᱮᱲᱮᱧ ᱦᱮᱡ ᱮᱱᱟ, ᱩᱱᱤ ᱦᱟᱲᱟᱢ ᱵᱟᱵᱟ ᱥᱟᱞᱟᱜ ᱤᱧ ᱨᱚᱯᱚᱲ ᱞᱮᱱ ᱛᱟᱦᱮᱸᱫ, ᱢᱮᱛᱟᱭ ᱠᱟᱹᱱᱟᱹᱧ, "ᱜᱚᱢᱠᱮ, ᱱᱚᱣᱟ ᱫᱚ ᱚᱠᱚᱭᱟᱜ ᱚᱲᱟᱜ?" ᱡᱚᱛᱚ ᱠᱟᱛᱷᱟᱭ ᱞᱟᱹᱭᱟᱫᱤᱧ ᱛᱟᱦᱮᱸᱫ, ᱡᱚᱛᱚ ᱠᱟᱛᱷᱟᱭ ᱥᱚᱫᱚᱨᱟᱫᱤᱧ ᱛᱟᱦᱮᱸᱫ᱾ ᱮᱱ ᱨᱮᱦᱚᱸ ᱚᱱᱟ ᱰᱷᱤᱝᱠᱤ ᱛᱟᱦᱮᱸ ᱠᱟᱱᱟ ᱯᱨᱚᱛᱷᱚᱢ, ᱚᱱᱟ ᱰᱷᱤᱝᱠᱤ ᱨᱮ ᱩᱱᱤ ᱵᱟᱵᱟᱭ ᱞᱟᱹᱭᱟᱹᱧ ᱠᱟᱱ ᱛᱟᱦᱮᱸᱫ, ᱞᱮᱪᱮ ᱠᱟᱹᱲᱢᱤ, ᱞᱮᱪᱮ ᱠᱟᱹᱲᱢᱤ ᱟᱹᱱᱤᱡ ᱫᱚ ᱚᱱᱟ ᱰᱷᱤᱝᱠᱤ ᱨᱮ ᱦᱩᱲᱩᱭ ᱦᱩᱲᱩᱝ ᱛᱟᱦᱮᱸᱫ᱾ ᱚᱸᱰᱮ ᱠᱷᱚᱱ ᱠᱟᱛᱷᱟ ᱨᱮ ᱵᱟᱲᱟᱭ ᱜᱚᱫᱚᱜᱼᱟ, ᱢᱟᱥᱮ ᱵᱮᱨᱮᱫ ᱢᱮᱨᱮ ᱵᱟᱹᱛᱤ ᱡᱮᱨᱮᱫ ᱢᱮᱨᱮ ᱡᱷᱩᱞᱟᱹᱭ ᱫᱟᱨᱮ ᱯᱩᱥᱤ ᱡᱮᱨᱮᱫ ᱟᱠᱟᱱ᱾ ᱠᱩᱰᱟᱹᱢ ᱫᱩᱦᱩᱞ ᱫᱩᱦᱩᱞ ᱥᱟᱛᱮ ᱫᱟᱠᱟᱞ ᱫᱟᱠᱟᱞ ᱜᱚᱡᱤᱧ ᱠᱟᱱ ᱫᱚᱠᱚ ᱫᱟᱫᱟ ᱵᱷᱟᱹᱭ ᱢᱟᱥᱮ ᱫᱟᱹᱲ ᱢᱮ᱾ ᱛᱟᱨ ᱢᱟᱱᱮ ᱞᱮᱪᱮ ᱠᱟᱹᱲᱢᱤ ᱩᱱᱟᱹᱜ ᱢᱚᱦᱚᱛ, ᱡᱟᱦᱟᱸ ᱛᱤᱥ ᱤᱧ ᱢᱮᱱᱮᱜᱼᱟ, ᱤᱧ ᱡᱚᱜᱽᱫᱤᱥ ᱢᱩᱨᱢᱩᱧ ᱢᱮᱱᱮᱜᱼᱟ, ᱤᱧ ᱫᱚ ᱦᱟᱱᱟ ᱯᱩᱨᱤ ᱨᱮᱫᱚ ᱞᱮᱪᱮ ᱠᱟᱹᱲᱢᱤ ᱫᱚ ᱡᱮᱢᱚᱱ ᱤᱧ ᱟᱭᱳ ᱠᱟᱛᱮ ᱛᱟᱦᱮᱱ ᱢᱟᱭ, ᱞᱮᱪᱮ ᱠᱟᱹᱲᱢᱤᱭᱟᱜ ᱦᱚᱲᱢᱚ ᱠᱷᱚᱱ ᱡᱚᱱᱚᱢ ᱠᱟᱛᱮᱧ ᱚᱰᱚᱠᱚᱜ ᱢᱟ᱾ ᱛᱮᱦᱮᱧ ᱚᱱᱩᱵᱷᱚᱵ ᱮᱜᱼᱟᱹᱧ ᱯᱟᱞᱮ ᱞᱮᱪᱮ ᱠᱟᱹᱲᱢᱤ ᱫᱚ ᱜᱩᱨᱩ ᱜᱚᱢᱠᱮ ᱦᱮᱡ ᱛᱟᱨᱟ ᱞᱚᱴᱟ ᱫᱟᱜ ᱮ ᱚᱰᱚᱠᱟᱭ ᱛᱟᱦᱮᱸᱫ, ᱜᱩᱨᱩ ᱜᱚᱢᱠᱮ ᱪᱟᱞᱟᱜ ᱠᱷᱟᱱᱮ ᱞᱚᱴᱟ ᱫᱟᱜ ᱮ ᱮᱢᱟᱭ ᱛᱟᱦᱮᱸᱫ ᱟᱨ ᱟᱹᱨᱩᱵᱚᱜ ᱮ ᱢᱮᱛᱟᱭ ᱛᱟᱦᱮᱸᱫ ᱟᱨ ᱜᱟᱸᱰᱚ ᱵᱤᱞ ᱠᱟᱛᱮ ᱫᱟᱠᱟᱭ ᱮᱢᱟᱭ ᱛᱟᱦᱮᱸᱫ᱾ ᱩᱱᱤ ᱞᱮᱠᱟᱱ ᱢᱚᱦᱚᱛᱵᱟᱱ ᱦᱚᱲ, ᱩᱱᱤ ᱛᱟᱦᱮᱸ ᱠᱟᱱᱟ ᱞᱮᱪᱮ ᱠᱟᱹᱲᱢᱤ᱾ ᱢᱮᱱᱠᱷᱟᱱ ᱩᱱᱤᱭᱟᱜ ᱠᱟᱛᱷᱟ ᱰᱷᱮᱨᱤᱧ ᱩᱭᱦᱟᱹᱨ ᱠᱮᱭᱟ, ᱜᱩᱨᱩ ᱜᱚᱢᱠᱮᱭᱟᱜ ᱠᱟᱛᱷᱟ ᱢᱟᱧ ᱩᱭᱦᱟᱹᱨ ᱠᱮᱫ ᱜᱮᱭᱟ, ᱞᱮᱪᱮ ᱠᱟᱹᱲᱢᱤᱭᱟᱜ ᱠᱟᱛᱷᱟᱧ ᱩᱭᱦᱟᱹᱨᱮᱜᱼᱟ᱾ ᱚᱱᱟᱜᱤᱧ ᱢᱮᱱᱟ, ᱟᱞᱮ ᱟᱹᱛᱩ ᱨᱮ ᱢᱤᱫᱴᱟᱝ ᱟᱥᱲᱟ ᱞᱮ ᱵᱮᱱᱟᱣᱟ ᱱᱟᱦᱟᱜ, ᱞᱮᱪᱮ ᱠᱟᱹᱲᱢᱤ ᱚᱞ ᱤᱛᱩᱱ ᱟᱥᱲᱟ ᱢᱮᱱᱛᱮ ᱚᱱᱟ ᱫᱚᱧ ᱧᱩᱛᱩᱢᱟ᱾ ᱩᱱᱤ ᱧᱩᱛᱩᱢ ᱛᱮ ᱚᱱᱟ ᱟᱥᱲᱟ ᱫᱚᱧ ᱵᱮᱱᱟᱣᱟ᱾ ᱟᱹᱰᱤ ᱢᱚᱦᱚᱛᱵᱟᱱ ᱦᱚᱲᱮ ᱛᱟᱦᱮᱸ ᱠᱟᱱᱟ ᱞᱮᱪᱮ ᱠᱟᱹᱲᱢᱤ᱾ ᱦᱚᱭᱛᱳ ᱵᱚᱸᱜᱟ ᱜᱮ ᱯᱟᱞᱮ ᱡᱟᱦᱮᱨ ᱟᱭᱳ ᱜᱮ ᱵᱷᱮᱡᱟ ᱞᱮᱫᱮᱭᱟᱭ, ᱦᱚᱭᱛᱳ ᱟᱨ ᱵᱟᱠᱷᱟᱱ ᱢᱟᱨᱟᱝ ᱵᱩᱨᱩ ᱜᱮ ᱵᱷᱮᱡᱟ ᱞᱮᱫᱮᱭᱟᱭ᱾ ᱥᱟᱫᱷᱟᱨᱚᱱ ᱦᱚᱲ ᱤᱧ ᱟᱭᱳ ᱪᱮᱫᱟᱜ ᱵᱟᱭ ᱠᱟᱹᱲᱢᱤ ᱞᱮᱱᱟ ᱱᱚᱰᱮ? ᱤᱧ ᱟᱭᱳ ᱦᱚᱸ ᱩᱱᱤ ᱠᱟᱹᱲᱢᱤ ᱠᱚᱣᱟ, ᱠᱟᱨᱚᱱ ᱤᱧ ᱟᱭᱳᱣᱟᱜ ᱨᱮ ᱵᱷᱟᱜᱽᱭᱚ ᱨᱮ ᱵᱟᱝ ᱛᱟᱦᱮᱸ ᱠᱟᱱᱟ᱾ ᱞᱮᱪᱮ ᱠᱟᱹᱲᱢᱤᱭᱟᱜ ᱩᱱᱟᱹᱜ ᱵᱷᱟᱜᱽᱭᱚ ᱛᱟᱦᱮᱸ ᱠᱟᱱᱟ᱾ ᱱᱩᱠᱤᱱ ᱠᱤᱱ ᱦᱮᱡ ᱟᱠᱟᱱᱟ ᱵᱷᱩᱵᱽᱱᱮᱥᱚᱨ ᱠᱷᱚᱱ, ᱥᱟᱞᱚ ᱵᱟᱹᱵᱩ ᱛᱤᱠᱤᱱ, ᱟᱹᱫᱤᱵᱟᱹᱥᱤ ᱥᱩᱨᱚᱠᱠᱷᱟ ᱚᱫᱷᱤᱠᱟᱨ ᱢᱚᱧᱪᱚ ᱯᱟᱦᱴᱟ ᱠᱷᱚᱱ ᱱᱩᱠᱩ ᱵᱟᱹᱵᱩ ᱛᱮᱠᱚ ᱡᱚᱛᱚ ᱦᱚᱲ, ᱱᱩᱠᱤᱱ ᱜᱚᱢᱠᱮ ᱛᱤᱠᱤᱱ ᱠᱤᱱ ᱦᱮᱡ ᱟᱠᱟᱱᱟ᱾ ᱜᱚᱢᱠᱮ, ᱟᱹᱵᱤᱱᱟᱜ ᱯᱚᱨᱤᱪᱚᱭ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱫᱟᱠᱷᱤᱱ ᱢᱩᱨᱢᱩ᱾ ᱢᱩᱨᱢᱩ᱾ ᱟᱹᱛᱩ ᱦᱩᱭᱩᱜ ᱠᱟᱱᱟ ᱠᱟᱴᱨᱢᱟ, ᱠᱩᱞᱱᱟ ᱵᱞᱚᱠ᱾ ᱟᱨ ᱠᱟᱹᱢᱤ ᱞᱮᱠᱟ ᱛᱮᱫᱚ ᱟᱹᱞᱤᱧᱟᱜ ᱡᱚᱱᱡᱟᱛᱤ ᱥᱩᱨᱚᱠᱠᱷᱟ ᱢᱚᱧᱪᱚ ᱦᱚᱸ ᱡᱟᱢ ᱦᱤᱛᱚᱨ ᱟᱹᱵᱤᱱ ᱦᱚᱸ ᱧᱮᱧᱮᱞ ᱜᱮᱵᱤᱱ ᱦᱮᱡ ᱟᱠᱟᱱᱟ᱾ ᱚᱱᱟ ᱯᱟᱦᱴᱟ ᱠᱷᱚᱱ ᱦᱮᱡ ᱟᱠᱟᱱᱟ᱾ ᱟᱹᱞᱤᱧ ᱦᱚᱸ ᱱᱚᱝᱠᱟ ᱜᱮ ᱱᱚᱜᱼᱚᱭ ᱱᱟᱦᱟᱜ ᱡᱟᱦᱟᱸ ᱡᱚᱜᱽᱫᱤᱥ ᱜᱚᱢᱠᱮ ᱛᱟᱹᱠᱤᱱᱟᱜ ᱡᱟᱦᱟᱸ ᱚᱱᱟ ᱴᱨᱟᱭᱤᱵᱽ ᱴᱤᱵᱷᱤ ᱚᱱᱟ ᱪᱮᱱᱮᱞ ᱯᱟᱦᱴᱟ ᱥᱮᱫ ᱠᱷᱚᱱ ᱡᱮᱛᱮ ᱵᱮᱲᱟ ᱟᱹᱞᱤᱧ ᱱᱤᱭᱩᱡᱽ ᱞᱤᱧ ᱟᱸᱡᱚᱢ ᱠᱮᱫᱟ, ᱱᱤᱭᱩᱡᱽ ᱟᱸᱡᱚᱢ ᱯᱚᱨᱮ ᱟᱹᱞᱤᱧ ᱦᱚᱸ ᱚᱱᱟ ᱠᱷᱚᱵᱚᱨ ᱟᱸᱡᱚᱢ ᱠᱟᱛᱮ ᱞᱤᱧ ᱥᱮᱴᱮᱨ ᱟᱠᱟᱱᱟ᱾ ᱠᱟᱛᱷᱟ ᱨᱮᱠᱚ ᱢᱮᱱᱟ, ᱛᱚᱠᱚᱭᱟᱯᱮ ᱪᱤᱭᱟᱹ ᱞᱮᱫᱮ ᱞᱩᱜᱩᱵᱩᱨᱩ ᱞᱟᱲ ᱱᱟᱹᱲᱤ ᱞᱩᱢᱟᱹᱝ ᱫᱚ, ᱛᱚᱠᱚᱭᱟᱯᱮ ᱪᱤᱭᱟᱹ ᱞᱮᱫᱮ ᱞᱩᱜᱩᱵᱩᱨᱩ ᱞᱟᱲ ᱱᱟᱹᱲᱤ ᱞᱩᱢᱟᱹᱝ ᱫᱚ, ᱛᱚᱠᱚᱭᱟᱯᱮ ᱪᱤᱭᱟᱹ ᱞᱮᱫᱮ ᱞᱩᱜᱩᱵᱩᱨᱩ ᱞᱟᱲ ᱱᱟᱹᱲᱤ ᱞᱩᱢᱟᱹᱝ ᱫᱚ, ᱱᱟᱭᱠᱮ ᱜᱮᱪᱚᱭ ᱪᱤᱭᱟᱹ ᱞᱮᱫᱮ ᱞᱩᱜᱩᱵᱩᱨᱩ ᱞᱟᱲ ᱱᱟᱹᱲᱤ ᱞᱩᱢᱟᱹᱝ ᱫᱚ, ᱢᱚᱬᱮ ᱠᱚᱠᱚ ᱪᱤᱭᱟᱹ ᱞᱮᱫᱮ ᱞᱩᱜᱩᱵᱩᱨᱩ ᱞᱟᱲ ᱱᱟᱹᱲᱤ ᱞᱩᱢᱟᱹᱝ ᱫᱚ᱾ ᱛᱚ ᱢᱤᱫᱴᱤᱡ ᱡᱤᱱᱤᱥ ᱤᱱᱟᱹ ᱦᱤᱞᱳᱜ ᱪᱤᱭᱟᱹ ᱞᱤᱧ ᱦᱮᱡ ᱞᱮᱱᱟ, ᱟᱹᱞᱤᱧ ᱡᱚᱜᱽᱫᱤᱥ ᱢᱩᱨᱢᱩ, ᱟᱹᱞᱤᱧ ᱞᱤᱧ ᱪᱤᱭᱟᱹ ᱦᱚᱴᱚ ᱞᱮᱫ ᱛᱟᱦᱮᱸᱫ᱾ ᱥᱟᱱᱟᱢ ᱫᱤᱥᱚᱢ ᱯᱮᱲᱟ ᱵᱚ ᱥᱮᱴᱮᱨᱚᱜ ᱠᱟᱱᱟ ᱟᱨ ᱱᱚᱝᱠᱟ ᱜᱮ ᱥᱟᱨᱦᱟᱣ ᱟᱠᱟ ᱛᱟᱦᱮᱱ ᱯᱮ ᱥᱟᱱᱟᱢ ᱠᱚ᱾ ᱟᱫᱚ ᱜᱚᱢᱠᱮ, ᱢᱩᱪᱟᱹᱫ ᱨᱮ ᱜᱚᱢᱠᱮ ᱠᱟᱹᱴᱤᱡ ᱵᱤᱱ ᱞᱟᱹᱭ ᱦᱚᱪᱚᱭᱟ, ᱛᱚ ᱫᱤᱥᱚᱢ ᱦᱚᱲ ᱵᱟᱠᱷᱨᱟ ᱪᱮᱫ ᱵᱤᱱ ᱞᱟᱹᱭᱟ ᱱᱚᱣᱟ ᱚᱲᱟᱜ ᱱᱤᱛᱚᱜ ᱱᱟᱦᱟᱜ ᱦᱤᱡᱩᱜ ᱯᱮ, ᱧᱮᱧᱮᱞ ᱦᱤᱡᱩᱜ ᱯᱮ᱾ ᱟᱯᱮ ᱯᱮ ᱪᱟᱞᱟᱜ ᱠᱟᱱᱟ, ᱯᱩᱨᱤ ᱯᱮ ᱪᱟᱞᱟᱜ ᱠᱟᱱᱟ, ᱠᱚᱬᱟᱨᱠ ᱠᱚᱯᱮ ᱪᱟᱞᱟᱜ ᱠᱟᱱᱟ, ᱫᱤᱞᱞᱤ, ᱵᱷᱩᱵᱽᱱᱮᱥᱚᱨ, ᱮᱥᱤ ᱨᱩᱢ ᱨᱮᱯᱮ ᱜᱤᱛᱤᱡ ᱠᱚᱜ ᱠᱟᱱᱟ᱾ ᱢᱤᱫ ᱫᱷᱟᱣ ᱦᱤᱡᱩᱜ ᱯᱮ, ᱟᱯᱮᱭᱟᱜ ᱥᱟᱨᱱᱟ ᱫᱷᱚᱨᱚᱢ, ᱟᱯᱮᱭᱟᱜ ᱡᱟᱹᱛᱤ ᱡᱷᱚᱛᱚ ᱞᱮᱠᱟᱱᱟᱜ ᱨᱮᱭᱟᱲ ᱪᱟᱵᱟᱜᱼᱟ, ᱚᱲᱟᱜ ᱨᱮ ᱫᱩᱠ ᱦᱚᱸ ᱵᱟᱭ ᱛᱟᱦᱮᱱᱟ᱾ ᱤᱱᱟᱹ ᱦᱤᱞᱳᱜ ᱠᱷᱚᱱ ᱟᱹᱞᱤᱧ ᱱᱚᱣᱟ ᱡᱟᱭᱜᱟ ᱠᱷᱚᱱ ᱢᱤᱫ ᱪᱟᱸᱫᱚ ᱵᱟᱹᱨᱯᱟᱫᱟ ᱨᱮ ᱛᱟᱦᱮᱸ ᱠᱟᱛᱮ ᱚᱲᱟᱜ ᱛᱮᱞᱤᱧ ᱨᱩᱣᱟᱹᱲ, ᱩᱱᱟᱹᱜ ᱨᱟᱹᱥᱠᱟᱹ ᱵᱩᱡᱷᱟᱹᱜ ᱠᱟᱱ ᱛᱟᱦᱮᱸᱫ᱾ ᱚᱱᱟ ᱟᱯᱮ ᱠᱚᱣᱟᱜ ᱫᱟᱭᱟᱛᱮ, ᱤᱧ ᱥᱩᱢᱩᱝ ᱫᱚ ᱵᱟᱝᱟ, ᱟᱵᱚ ᱡᱚᱛᱚ ᱦᱚᱲ ᱟᱯᱮ ᱯᱮ ᱥᱚᱦᱚᱫ ᱞᱮᱫ ᱞᱮᱭᱟ, ᱟᱯᱮ ᱯᱮ ᱞᱟᱭᱤᱠ ᱞᱟ, ᱟᱯᱮ ᱯᱮ ᱥᱮᱭᱟᱨ ᱞᱟ, ᱚᱱᱟ ᱠᱷᱟᱹᱛᱤᱨ ᱚᱱᱟ ᱦᱩᱭ ᱫᱟᱲᱮᱭᱟᱫᱟ᱾ ᱦᱳᱭᱛᱳ ᱱᱚᱣᱟ ᱵᱷᱤᱰᱤᱭᱳ ᱦᱚᱸ ᱟᱨᱦᱚᱸ ᱫᱤᱥᱚᱢ ᱯᱮᱲᱟ ᱵᱤᱦᱟᱨ, ᱵᱮᱝᱜᱚᱞ, ᱟᱥᱟᱢ, ᱳᱰᱤᱥᱟ, ᱜᱚᱴᱟ ᱛᱟᱵᱚᱱ ᱱᱚᱣᱟ ᱟᱯᱮ ᱵᱷᱟᱭᱨᱟᱞ ᱯᱮ᱾ ᱟᱯᱮᱭᱟᱜ ᱫᱟᱲᱮ ᱦᱚᱭᱛᱳ ᱵᱟᱯᱮ ᱥᱮᱴᱮᱨ ᱟᱠᱟᱫᱼᱟ, ᱡᱩᱛ ᱨᱮ ᱵᱟᱯᱮ ᱥᱮᱴᱮᱨ ᱟᱠᱟᱫᱼᱟ, ᱨᱤᱠᱩᱭᱮᱥᱴ ᱯᱮ ᱱᱚᱣᱟ ᱵᱷᱤᱰᱤᱭᱳ ᱵᱷᱮᱡᱟᱭ ᱯᱮ ᱜᱚᱴᱟ ᱫᱤᱥᱚᱢ᱾ ᱟᱨ ᱫᱤᱥᱚᱢ ᱦᱚᱲ ᱧᱮᱧᱮᱞ ᱠᱚ ᱦᱤᱡᱩᱜ ᱢᱟ ᱳᱰᱤᱥᱟ ᱢᱚᱭᱩᱨᱵᱷᱚᱸᱡᱽ ᱨᱮᱭᱟᱜ ᱵᱟᱹᱨᱯᱟᱫᱟ ᱵᱟᱡᱟᱨ ᱨᱮᱭᱟᱜ ᱯᱟᱞᱞᱚᱵᱚᱱᱤ ᱜᱩᱞᱟᱹᱭ ᱠᱷᱚᱱ 200 ᱢᱤᱴᱚᱨ, ᱢᱩᱨᱜᱟᱵᱟᱲᱤ ᱜᱩᱞᱟᱹᱭ ᱠᱷᱚᱱ ᱱᱚᱛᱮ ᱦᱮᱡ ᱞᱮᱱᱠᱷᱟᱱ ᱫᱚ ᱚᱱᱟ ᱛᱟᱞᱟᱨᱮ, ᱢᱩᱨᱜᱟᱵᱟᱲᱤ ᱯᱟᱞᱞᱚᱵᱚᱱᱤ ᱜᱩᱞᱟᱹᱭ ᱛᱟᱞᱟᱨᱮ ᱱᱚᱣᱟ ᱚᱲᱟᱜ ᱫᱚ ᱢᱮᱱᱟᱜᱼᱟ, ᱯᱚᱱᱰᱤᱛ ᱜᱩᱨᱩ ᱜᱚᱢᱠᱮ ᱚᱲᱟᱜ ᱫᱚ᱾ ᱧᱮᱧᱮᱞ ᱡᱟᱦᱟᱸ ᱛᱤᱥ ᱯᱮ ᱦᱤᱡᱩᱜ ᱠᱷᱟᱱ, ᱠᱟᱲᱤᱠᱟᱯᱩᱨ ᱟᱹᱛᱩ ᱢᱮᱱᱛᱮ ᱦᱤᱡᱩᱜ ᱛᱟᱵᱚᱱ ᱯᱮ᱾ ᱟᱯᱮ ᱱᱮᱴ ᱨᱮ ᱯᱮ ᱞᱳᱰ ᱞᱮᱠᱷᱟᱱ ᱜᱮ ᱡᱚᱛᱚᱣᱟᱜ ᱯᱮ ᱵᱟᱲᱟᱭ ᱫᱟᱲᱮᱭᱟᱜᱼᱟ᱾ ᱱᱚᱣᱟ ᱫᱚ ᱠᱟᱲᱤᱠᱟᱯᱩᱨ ᱡᱟᱭᱜᱟ ᱠᱟᱱᱟ᱾ ᱮᱠᱟᱞ ᱮᱠᱟᱞ, ᱟᱹᱰᱤ ᱟᱭᱢᱟ ᱥᱟᱨᱦᱟᱣ ᱜᱚᱢᱠᱮ᱾ ᱱᱤᱛᱚᱜ ᱚᱱᱟ ᱠᱚ ᱥᱟᱶᱛᱮ ᱱᱚᱰᱮ ᱥᱟᱞᱚ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸᱭ ᱫᱚ ᱵᱷᱩᱵᱽᱱᱮᱥᱚᱨ ᱠᱷᱚᱱᱟᱜ ᱠᱤᱱ ᱦᱮᱡ ᱟᱠᱟᱱᱟ ᱱᱚᱰᱮ ᱠᱟᱹᱢᱤ ᱜᱚᱲᱚ᱾ ᱛᱮᱦᱮᱧ ᱡᱟᱦᱟᱸ ᱞᱮᱠᱟ ᱠᱤᱱ ᱠᱟᱹᱢᱤ ᱠᱟᱱ ᱛᱟᱦᱮᱸᱫ ᱱᱚᱰᱮ, ᱟᱨ ᱱᱩᱠᱩ ᱠᱟᱴ ᱠᱚᱠᱤᱱ ᱨᱟᱠᱟᱵ ᱠᱟᱱ ᱛᱟᱦᱮᱸᱫ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱮᱢᱟ, ᱥᱟᱶᱛᱮ ᱱᱚᱣᱟ ᱚᱲᱟᱜ ᱤᱫᱤ ᱠᱟᱛᱮ ᱠᱤᱪᱷᱩ ᱵᱤᱱ ᱞᱟᱹᱭᱟ᱾ ᱤᱧ ᱫᱚ ᱦᱩᱭᱩᱜ ᱠᱟᱹᱱᱟᱹᱧ ᱥᱟᱞᱚ ᱢᱟᱨᱰᱤ, ᱳᱰᱤᱥᱟ ᱟᱹᱫᱤᱵᱟᱹᱥᱤ ᱚᱫᱷᱤᱠᱟᱨ ᱢᱚᱧᱪᱚ ᱨᱤᱱᱤᱡ ᱨᱟᱡᱽᱡᱚ ᱨᱤᱱᱤᱡ ᱥᱩᱛᱨᱮᱛ᱾ ᱟᱨ ᱱᱚᱰᱮ ᱦᱮᱡ ᱠᱟᱛᱮ ᱱᱚᱣᱟ ᱚᱲᱟᱜ ᱵᱤᱱ ᱧᱮᱞ ᱠᱮᱜᱼᱟ, ᱪᱮᱫ ᱞᱮᱠᱟ ᱢᱟᱲᱟᱝ ᱪᱮᱫ ᱞᱮᱠᱟ ᱵᱤᱱ ᱧᱮᱞᱟ, ᱱᱤᱛᱚᱜ ᱪᱮᱫ ᱞᱮᱠᱟ ᱵᱤᱱ ᱧᱮᱞ ᱠᱮᱜᱼᱟ? ᱟᱨ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱡᱟᱦᱳᱠ ᱠᱚᱲᱟ ᱠᱚ ᱩᱱ ᱡᱚᱦᱚᱜ ᱠᱟᱹᱢᱤ ᱠᱚ ᱮᱦᱚᱵ ᱟᱠᱟᱫ, ᱴᱨᱟᱭᱤᱵᱽ ᱴᱤᱵᱷᱤ ᱨᱮᱱᱟᱜ ᱨᱤᱯᱳᱨᱴ ᱧᱮᱞ ᱠᱟᱛᱮ ᱟᱹᱰᱤᱜᱟᱱ ᱟᱵᱚᱣᱟᱜ ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞ ᱞᱮᱱᱟ, ᱚᱱᱟ ᱧᱮᱞ ᱠᱟᱛᱮ ᱤᱧ ᱦᱮᱡ ᱞᱮᱱᱟ᱾ ᱩᱱ ᱡᱚᱦᱚᱜ ᱡᱟᱦᱳᱠ ᱱᱚᱰᱮ ᱰᱤᱜᱽᱨᱤ ᱯᱟᱹᱦᱤ ᱨᱤᱱ ᱰᱟᱸᱜᱟ ᱟᱥᱮᱠᱟ ᱨᱤᱱ ᱠᱚᱲᱟ ᱠᱚ ᱠᱟᱹᱢᱤ ᱠᱚ ᱫᱷᱩᱨᱟᱹᱣ ᱟᱠᱟᱱ ᱛᱟᱦᱮᱸᱫ᱾ ᱩᱱ ᱡᱚᱦᱚᱜ ᱡᱟᱦᱳᱠ ᱥᱟᱯᱷᱟ ᱥᱟᱹᱯᱷᱤ ᱠᱚ ᱛᱟᱦᱮᱸᱫ ᱠᱚ᱾ ᱤᱱᱟᱹ ᱛᱟᱭᱚᱢ ᱱᱤᱛᱚᱜ ᱠᱟᱴ ᱨᱟᱠᱟᱵ ᱟᱠᱟᱱᱟ᱾ ᱟᱫᱚ ᱱᱚᱜᱼᱚᱭ ᱦᱚᱭ ᱫᱟᱜ, ᱡᱟᱹᱲᱤ ᱫᱟᱜ, ᱰᱟᱹᱰᱤ ᱫᱟᱜ ᱪᱟᱸᱫᱚ ᱵᱚᱸᱜᱟ ᱵᱚᱱ ᱱᱮᱦᱚᱨᱟᱭ ᱠᱟᱱᱟ, ᱟᱞᱚᱭ ᱟᱹᱜᱩᱭ ᱢᱟ, ᱱᱚᱣᱟ ᱚᱲᱟᱜ ᱮ ᱯᱩᱨᱟᱹᱣ ᱦᱚᱪᱚᱣᱟᱜ ᱢᱟ ᱜᱩᱨᱩ ᱜᱚᱢᱠᱮ᱾ ᱟᱵᱚᱭᱤᱡ ᱜᱩᱨᱩ ᱠᱟᱱᱟᱭ, ᱡᱟᱦᱟᱸᱭ ᱠᱤ ᱡᱮᱛᱮᱭᱟᱜ ᱫᱤᱥᱟᱹ ᱦᱩᱫᱤᱥ ᱮ ᱮᱢ ᱠᱟᱜ ᱵᱚᱱᱟ, ᱟᱵᱚ ᱚᱞ ᱯᱟᱲᱦᱟᱣ ᱨᱮᱱᱟᱜ, ᱡᱟᱹᱛ ᱫᱷᱚᱨᱚᱢ ᱨᱮᱱᱟᱜ ᱡᱟᱦᱟᱸᱭ ᱜᱩᱨᱩ, ᱜᱩᱨᱩ ᱠᱚᱭᱤᱡ ᱜᱩᱨᱩ ᱠᱟᱱᱟᱭ᱾ ᱱᱚᱣᱟ ᱫᱷᱟᱹᱨᱛᱤ ᱯᱩᱨᱤ ᱨᱮ ᱡᱮᱛᱮ ᱜᱮ ᱪᱤᱠᱤ ᱠᱚ ᱩᱨᱟᱹᱞ ᱟᱠᱟᱫᱼᱟ, ᱡᱮᱛᱮ ᱪᱤᱠᱤ ᱚᱰᱚᱠ ᱟᱠᱟᱱᱟ, ᱡᱷᱚᱛᱚ ᱪᱤᱠᱤ ᱨᱮᱱᱟᱜ ᱢᱟᱥᱴᱚᱨ ᱠᱚ ᱦᱩᱭᱩᱜ ᱠᱟᱱᱟ ᱚᱞ ᱪᱤᱠᱤ᱾ ᱱᱚᱣᱟ ᱪᱤᱠᱤ ᱫᱚ ᱥᱚᱨᱚᱥ ᱪᱤᱠᱤ ᱠᱟᱱᱟ᱾ ᱱᱚᱣᱟ ᱪᱤᱠᱤ ᱛᱮᱫᱚ ᱡᱮᱛᱮ ᱞᱮᱠᱟᱱ ᱟᱲᱟᱝ, ᱢᱟᱹᱱᱢᱤ ᱟᱲᱟᱝ, ᱫᱟᱨᱮ ᱱᱟᱹᱲᱤ ᱨᱮᱱᱟᱜ ᱟᱲᱟᱝ, ᱡᱤᱵᱽ ᱡᱟᱱᱣᱟᱨ ᱠᱚᱣᱟᱜ ᱟᱲᱟᱝ, ᱡᱮᱛᱮ ᱦᱚᱲᱟᱜ ᱟᱲᱟᱝ ᱱᱚᱣᱟ ᱚᱞ ᱪᱤᱠᱤ ᱛᱮ ᱯᱷᱚᱴᱮᱞᱚᱜᱼᱟ᱾ ᱚᱱᱠᱟᱱᱟᱜ ᱱᱚᱣᱟ ᱫᱷᱟᱹᱨᱛᱤ ᱨᱤᱱ ᱢᱟᱨᱟᱝ ᱥᱟᱭᱮᱱᱴᱤᱥᱴ ᱡᱟᱦᱟᱸ ᱵᱚᱱ ᱢᱮᱱᱮᱜᱼᱟ, ᱡᱟᱦᱟᱸ ᱪᱤᱠᱤ ᱠᱷᱚᱸᱫᱽᱨᱚᱱᱤᱭᱟᱹ, ᱡᱟᱦᱟᱸ ᱠᱤ ᱟᱵᱚ ᱥᱟᱶᱛᱟ ᱞᱟᱠᱪᱟᱨ ᱡᱮᱛᱮᱭᱟᱜ ᱵᱟᱧᱪᱟᱣ ᱞᱟᱹᱜᱤᱫ ᱡᱮᱛᱮᱭᱟᱜ ᱮᱱᱮᱢ ᱠᱤᱱ ᱮᱢ ᱟᱠᱟᱫᱼᱟ᱾ ᱱᱚᱰᱮ ᱥᱮᱴᱮᱨ ᱞᱮᱱᱠᱷᱟᱱ ᱜᱮ ᱢᱚᱱᱮ ᱡᱤᱣᱤ ᱨᱮᱭᱟᱲ ᱜᱮ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ ᱟᱴᱠᱟᱨᱚᱜ ᱠᱟᱱᱟ᱾ ᱱᱚᱣᱟ ᱫᱤᱱ ᱦᱤᱞᱳᱜ ᱪᱮᱫ ᱞᱮᱠᱟᱨᱮ ᱱᱚᱰᱮ ᱵᱚᱱ ᱵᱟᱧᱪᱟᱣ ᱫᱚᱦᱚᱭᱟ, ᱨᱟᱠᱷᱟ ᱫᱚᱦᱚᱭᱟᱵᱚᱱ, ᱜᱩᱨᱩ ᱜᱚᱢᱠᱮ ᱨᱤᱱ ᱜᱚᱲᱚᱢ ᱠᱚᱲᱟ ᱠᱚ ᱫᱩᱲᱩᱵ ᱛᱤᱸᱜᱩᱱ ᱴᱷᱟᱶ ᱠᱤᱱ ᱮᱢᱟᱵᱚᱱ ᱢᱟ, ᱤᱱᱟᱹ ᱠᱷᱟᱱ ᱜᱮ ᱟᱵᱚ ᱫᱤᱥᱚᱢ ᱦᱚᱲ ᱨᱮᱭᱟᱲ ᱜᱮᱵᱚᱱ ᱵᱩᱡᱷᱟᱹᱣᱟ᱾ ᱟᱨ ᱟᱵᱚᱣᱟᱜ ᱪᱤᱠᱤ ᱯᱟᱹᱨᱥᱤ ᱦᱚᱸ ᱟᱨᱦᱚᱸ ᱵᱚᱱ ᱞᱟᱦᱟ ᱫᱟᱲᱮᱭᱟᱜᱼᱟ ᱵᱚᱱ, ᱟᱨᱦᱚᱸ ᱵᱚᱱ ᱪᱷᱟᱨᱟᱣ ᱫᱟᱲᱮᱭᱟᱜᱼᱟ᱾ ᱱᱚᱣᱟ ᱫᱷᱟᱹᱨᱛᱤ ᱨᱮ ᱜᱩᱨᱩ ᱜᱚᱢᱠᱮ ᱫᱚ ᱫᱷᱟᱹᱨᱛᱤ ᱨᱤᱱᱤᱡ ᱜᱩᱨᱩ ᱞᱮᱠᱟᱛᱮ ᱵᱚᱱ ᱯᱷᱚᱴᱮᱞ ᱫᱟᱲᱮᱭᱟᱭᱟ᱾ ᱱᱤᱭᱟᱹ ᱢᱮᱱ ᱠᱟᱛᱮ ᱜᱮ᱾ ᱟᱫᱚ ᱜᱚᱢᱠᱮ, ᱡᱟᱦᱟᱸ ᱴᱨᱟᱭᱤᱵᱽ ᱴᱤᱵᱷᱤ ᱡᱟᱦᱟᱸ ᱫᱚ ᱨᱤᱯᱳᱨᱴ ᱱᱟᱜ ᱡᱟᱦᱟᱸ ᱟᱹᱵᱤᱱ ᱥᱩᱨ ᱨᱮ ᱛᱤᱸᱜᱩ ᱠᱟᱱᱟ ᱡᱚᱜᱽᱫᱤᱥ ᱢᱩᱨᱢᱩ, ᱡᱟᱦᱟᱸ ᱞᱮᱠᱟ ᱵᱷᱟᱭᱨᱟᱞ ᱮ, ᱩᱱᱤ ᱞᱟᱹᱜᱤᱫ ᱪᱮᱫ ᱵᱤᱱ ᱞᱟᱹᱭᱟ? ᱩᱱᱠᱤᱱ ᱡᱟᱦᱳ ᱱᱚᱰᱮ ᱠᱤᱱ ᱦᱮᱡ ᱞᱮᱱᱟ, ᱚᱠᱟ ᱞᱮᱠᱟᱛᱮ ᱪᱚ ᱵᱟᱲᱟᱭ ᱟᱸᱡᱚᱢ ᱟᱸᱡᱚᱢ ᱛᱮ, ᱠᱩᱞᱤ ᱠᱩᱞᱤ ᱛᱮ, ᱚᱱᱟᱜᱮ ᱡᱟᱦᱟᱸᱭ ᱠᱤ ᱨᱤᱯᱳᱨᱴᱚᱨ, ᱡᱟᱦᱟᱸᱭ ᱠᱤ ᱥᱟᱢᱵᱟᱫᱤᱠ ᱵᱚᱱ ᱢᱮᱛᱟ ᱠᱚ ᱠᱟᱱᱟ, ᱩᱱᱠᱩᱣᱟᱜ ᱠᱟᱹᱢᱤ ᱫᱚ ᱚᱱᱟᱜᱮ᱾ ᱩᱱᱠᱩ ᱫᱚ ᱥᱩᱨ ᱥᱩᱛᱨᱩ ᱡᱮᱛᱮᱭᱟᱜ ᱯᱟᱸᱡᱟ ᱯᱟᱸᱡᱟ ᱛᱮᱠᱚ ᱧᱟᱢᱟ, ᱚᱱᱟᱜᱮ ᱨᱤᱯᱳᱨᱴᱟᱨ ᱨᱮᱭᱟᱜ ᱠᱟᱹᱢᱤ ᱫᱚ᱾ ᱚᱱᱟ ᱠᱟᱹᱢᱤ ᱠᱷᱟᱹᱛᱤᱨ ᱟᱹᱰᱤ ᱟᱹᱰᱤ ᱩᱱᱠᱤᱱ ᱦᱚᱧ ᱥᱟᱨᱦᱟᱣ ᱠᱤᱱᱟ᱾ ᱫᱤᱥᱚᱢ ᱦᱚᱲ ᱵᱚᱱ ᱵᱟᱲᱟᱭ ᱠᱮᱭᱟ᱾ ᱱᱤᱛᱚᱜ ᱫᱚ ᱫᱤᱥᱚᱢ ᱦᱚᱲᱟᱜ ᱟᱺᱜᱤᱵᱷᱟᱨ ᱠᱟᱱᱟ, ᱫᱤᱥᱚᱢ ᱦᱚᱲᱟᱜ ᱫᱟᱭᱤᱛᱛᱚ ᱠᱟᱱᱟ, ᱱᱚᱣᱟ ᱪᱮᱫ ᱞᱮᱠᱟ ᱨᱮᱵᱚᱱ ᱡᱤᱭᱟᱹᱲᱟᱵᱚᱱ, ᱫᱚᱦᱚᱭᱟᱵᱚᱱ, ᱵᱟᱧᱪᱟᱣᱟᱵᱚᱱ ᱟᱨ ᱵᱚᱱ ᱞᱟᱦᱟ ᱥᱮᱫ ᱵᱚᱱ ᱤᱫᱤᱭᱟ᱾ ᱮᱠᱟᱞ, ᱡᱟᱦᱟᱸ ᱞᱮᱠᱟ ᱠᱟᱛᱷᱟ ᱱᱟᱦᱟᱜ ᱥᱟᱞᱚ ᱜᱚᱢᱠᱮ ᱛᱟᱹᱠᱤᱱ ᱞᱟᱹᱭᱮᱫ ᱛᱟᱦᱮᱸᱫ, ᱢᱮᱱᱠᱷᱟᱱ ᱟᱥᱮᱠᱟ ᱯᱟᱦᱴᱟ ᱠᱷᱚᱱ ᱦᱚᱸ ᱡᱟᱦᱟᱸ ᱞᱮᱠᱟ ᱡᱚᱜᱽᱫᱤᱥ ᱢᱩᱨᱢᱩ ᱜᱚᱢᱠᱮ ᱛᱟᱹᱠᱤᱱ ᱟᱹᱫᱤᱢ ᱜᱚᱰᱮᱛ ᱢᱮᱱᱛᱮ ᱦᱚᱸᱠᱚ ᱩᱯᱟᱫᱷᱤ ᱦᱚᱸᱠᱚ ᱮᱢ ᱠᱟᱜ ᱠᱤᱱᱟ, ᱚᱱᱟ ᱫᱚ ᱟᱹᱰᱤ ᱟᱭᱢᱟ ᱥᱟᱨᱦᱟᱣ᱾